ᱦᱮᱞᱳ ᱯᱷᱨᱮᱱᱰᱥ, ᱡᱚᱛᱚ ᱠᱚᱜᱮ ᱥᱟᱹᱜᱩᱱ ᱫᱟᱨᱟᱢ ᱤᱧᱟᱹᱜ ᱤᱭᱩᱴᱤᱭᱩᱵ ᱪᱮᱱᱮᱞ ᱨᱮ᱾ ᱟᱨ ᱛᱮᱦᱮᱧᱟᱜ ᱵᱷᱤᱰᱤᱭᱳ ᱨᱮᱫᱚ ᱤᱧ ᱟᱯᱮ ᱥᱟᱞᱟᱜ ᱤᱧ ᱥᱮᱭᱟᱨᱟ ᱤᱧᱟᱹᱜ ᱱᱳ ᱢᱮᱠᱟᱯ ᱢᱮᱠᱟᱯ ᱞᱩᱠ᱾ ᱡᱷᱚᱛᱚ ᱦᱚᱲᱟᱜ ᱜᱮ ᱟᱯᱟᱱ ᱟᱹᱯᱤᱱ ᱥᱴᱟᱭᱤᱞ ᱛᱟᱦᱮᱱ ᱜᱮᱭᱟ ᱱᱳ ᱢᱮᱠᱟᱯ ᱢᱮᱠᱟᱯ ᱞᱩᱠ ᱠᱨᱤᱭᱮᱴ ᱞᱟᱹᱜᱤᱫ ᱛᱮ᱾ ᱟᱨ ᱛᱮᱦᱮᱧ ᱤᱧ ᱱᱚᱣᱟ ᱵᱷᱤᱰᱤᱭᱳ ᱨᱮ ᱟᱯᱮ ᱥᱟᱞᱟᱜ ᱤᱧ ᱥᱮᱭᱟᱨᱟ ᱤᱧ ᱪᱤᱠᱟᱹᱛᱮ ᱤᱧᱟᱹᱜ ᱱᱳ ᱢᱮᱠᱟᱯ ᱢᱮᱠᱟᱯ ᱞᱩᱠ ᱤᱧ ᱠᱨᱤᱭᱮᱴ ᱜᱮᱭᱟ᱾ ᱟᱨ ᱱᱚᱣᱟ ᱵᱷᱤᱰᱤᱭᱳ ᱫᱚ ᱥᱯᱮᱥᱟᱞᱤ ᱩᱱᱠᱩ ᱠᱩᱲᱤ ᱜᱤᱫᱽᱨᱟᱹ ᱠᱚ ᱞᱟᱹᱜᱤᱫ ᱛᱮ, ᱡᱟᱦᱟᱸᱭ ᱫᱚ ᱠᱚᱞᱮᱡᱽ ᱜᱳᱭᱤᱝ ᱜᱟᱨᱞᱥ ᱠᱟᱱᱟ ᱠᱚ, ᱡᱟᱦᱟᱸᱭ ᱠᱚᱫᱚ ᱠᱚᱞᱮᱡᱽ ᱠᱚ ᱪᱟᱞᱟᱜ ᱜᱮᱭᱟ ᱥᱮ ᱡᱟᱦᱟᱸᱭ ᱚᱯᱷᱤᱥ ᱠᱚᱨᱮ ᱠᱚ ᱠᱟᱹᱢᱤ ᱜᱮᱭᱟ, ᱡᱟᱦᱟᱸᱭ ᱰᱮᱞᱤ ᱵᱮᱥᱤᱥ ᱨᱮ ᱩᱱᱟᱹᱜ ᱢᱮᱠᱟᱯ ᱵᱟᱠᱚ ᱠᱩᱥᱤᱭᱟᱜ ᱜᱮᱭᱟ, ᱩᱱᱠᱩ ᱞᱟᱹᱜᱤᱫ ᱛᱮ᱾ ᱟᱨ ᱤᱧ ᱟᱯᱮ ᱴᱷᱮᱱ ᱞᱟᱦᱟ ᱱᱚᱣᱟᱧ ᱠᱞᱤᱭᱟᱨ ᱞᱮᱜᱮ ᱡᱮ ᱱᱳ ᱢᱮᱠᱟᱯ ᱢᱮᱠᱟᱯ ᱞᱩᱠ ᱫᱚ ᱪᱮᱫ ᱠᱟᱱᱟ᱾ ᱛᱚ ᱱᱳ ᱢᱮᱠᱟᱯ ᱢᱮᱠᱟᱯ ᱞᱩᱠ ᱫᱚ ᱦᱩᱭᱩᱜ ᱠᱟᱱᱟ, ᱟᱢᱮᱢ ᱢᱮᱠᱟᱯ ᱠᱚᱜᱼᱟ, ᱵᱟᱴ ᱧᱮᱞᱛᱮ ᱢᱚᱱᱮᱜᱼᱟ ᱡᱮ ᱟᱢ ᱫᱚ ᱵᱟᱢ ᱢᱮᱠᱟᱯ ᱟᱠᱟᱱᱟ ᱥᱮ ᱟᱹᱰᱤ ᱠᱚᱢ ᱜᱮᱢ ᱢᱮᱠᱟᱯ ᱟᱠᱟᱱᱟ᱾ ᱡᱚᱛᱚ ᱠᱷᱚᱱ ᱢᱟᱲᱟᱝ ᱨᱮ ᱟᱯᱮ ᱟᱯᱮᱭᱟᱜ ᱢᱮᱫᱦᱟ ᱯᱷᱮᱥ ᱣᱟᱥ ᱛᱮᱯᱮ ᱟᱹᱨᱩᱵ ᱯᱷᱟᱨᱪᱟᱭᱟ, ᱤᱱᱟᱹ ᱛᱟᱭᱚᱢ ᱴᱳᱱᱟᱨ ᱯᱮ, ᱤᱱᱟᱹ ᱛᱟᱭᱚᱢ ᱢᱮᱫᱦᱟ ᱦᱟᱞᱠᱟ ᱴᱟᱣᱮᱞ ᱛᱮ ᱡᱚᱫ ᱯᱷᱟᱨᱪᱟ ᱠᱟᱛᱮ ᱴᱳᱱᱟᱨ ᱯᱮ ᱤᱭᱩᱡᱟ᱾ ᱴᱳᱱᱟᱨ ᱟᱨ ᱵᱟᱝᱠᱷᱟᱱ ᱨᱳᱡᱽ ᱣᱟᱴᱟᱨ ᱛᱩᱞᱟᱹᱢ ᱨᱮ ᱞᱟᱜᱟᱣ ᱠᱟᱛᱮ ᱟᱯᱮ ᱯᱮ ᱤᱭᱩᱡᱽ ᱫᱟᱲᱮᱭᱟᱜᱼᱟ᱾ ᱤᱱᱟᱹ ᱛᱟᱭᱚᱢ 5 ᱢᱤᱱᱤᱴ ᱞᱮᱠᱟ ᱣᱮᱴ ᱛᱟᱭᱚᱢ ᱟᱯᱮ ᱟᱯᱮᱭᱟᱜ ᱡᱮᱠᱳᱱᱳ ᱯᱷᱮᱵᱟᱨᱮᱴ ᱢᱚᱭᱥᱪᱟᱨᱟᱭᱡᱟᱨ ᱯᱮ ᱤᱭᱩᱡᱽ ᱫᱟᱲᱮᱭᱟᱜᱼᱟ᱾ ᱛᱚ ᱟᱹᱰᱤ ᱜᱟᱱ ᱜᱮᱭᱟᱱᱤᱧ ᱮᱢᱟᱜ ᱯᱮᱭᱟ᱾ ᱛᱚ ᱪᱚᱞᱚ ᱛᱟᱦᱞᱮ ᱟᱨ ᱵᱟᱝ ᱞᱮᱴ ᱠᱟᱛᱮ ᱛᱮᱦᱮᱧᱟᱜ ᱵᱷᱤᱰᱤᱭᱳ ᱵᱚᱱ ᱮᱛᱚᱦᱚᱵ ᱞᱮᱜᱮ᱾ ᱛᱚ ᱱᱤᱛᱚᱜ ᱤᱧ ᱤᱧᱟᱹᱜ ᱢᱮᱫᱦᱟ ᱨᱮ ᱠᱳᱱᱳ ᱢᱮᱠᱟᱯ ᱵᱟᱹᱱᱩᱜ ᱛᱤᱧᱟ, ᱟᱨ ᱤᱧ ᱱᱤᱛᱚᱜ ᱢᱮᱫᱦᱟ ᱯᱷᱮᱥ ᱣᱟᱥ ᱛᱮ ᱟᱹᱨᱩᱵ ᱯᱷᱟᱨᱪᱟ ᱦᱮᱡ ᱠᱟᱛᱮ ᱴᱳᱱᱟᱨ ᱤᱧ ᱞᱟᱜᱟᱣ ᱠᱟᱜᱼᱟ ᱟᱨ ᱢᱚᱭᱥᱪᱟᱨᱟᱭᱡᱤᱝ ᱠᱨᱤᱢ ᱤᱧ ᱤᱭᱩᱡᱽ ᱠᱟᱜᱼᱟ᱾ ᱛᱚ ᱪᱚᱞᱚ ᱛᱟᱦᱞᱮ ᱱᱤᱛᱚᱜ ᱟᱯᱮᱧ ᱩᱫᱩᱜ ᱟᱯᱮ ᱞᱟᱹᱜᱤᱫ ᱱᱳ ᱢᱮᱠᱟᱯ ᱢᱮᱠᱟᱯ ᱞᱩᱠ ᱤᱧ ᱪᱤᱠᱟᱹ ᱞᱮᱠᱟᱨᱤᱧ ᱠᱨᱤᱭᱮᱴ ᱜᱮᱭᱟ᱾ ᱛᱚ ᱡᱷᱚᱛᱚ ᱠᱷᱚᱱ ᱢᱟᱲᱟᱝ ᱨᱮ ᱤᱧ ᱱᱚᱜᱼᱚᱭ ᱤᱧᱟᱹᱜ ᱯᱨᱟᱭᱢᱟᱨ, ᱱᱚᱣᱟ ᱫᱚ ᱢᱟᱨᱥ ᱨᱮᱱᱟᱜ ᱠᱟᱱ ᱛᱤᱧᱟ, ᱱᱚᱣᱟᱧ ᱞᱟᱜᱟᱣᱟ᱾ ᱛᱚ ᱟᱯᱮ ᱴᱷᱮᱱ ᱡᱩᱫᱤ ᱯᱨᱟᱭᱢᱟᱨ ᱵᱟᱝ ᱛᱟᱦᱮᱸ ᱞᱮᱱᱠᱷᱟᱱ ᱟᱯᱮ ᱮᱞᱳᱵᱷᱮᱨᱟ ᱡᱮᱞ ᱡᱟᱦᱟᱸ ᱠᱤᱨᱤᱧ ᱛᱮ ᱧᱟᱢᱚᱜ ᱜᱮᱭᱟ, ᱟᱯᱮ ᱚᱱᱟ ᱯᱮ ᱤᱭᱩᱡᱽ ᱫᱟᱲᱮᱭᱟᱜᱼᱟ, ᱚᱱᱟ ᱦᱚᱸ ᱯᱨᱟᱭᱢᱟᱨ ᱞᱮᱠᱟ ᱜᱮ ᱠᱟᱹᱢᱤ ᱜᱮᱭᱟᱭ᱾ ᱟᱨ ᱱᱚᱣᱟ ᱵᱟᱹᱧ ᱠᱷᱩᱞᱟᱹᱣ ᱫᱟᱲᱮᱭᱟᱜ ᱠᱟᱱᱟ, ᱠᱷᱩᱞᱟᱹᱣ ᱠᱟᱱᱟ᱾ ᱟᱨ ᱟᱯᱮᱭᱟᱜ ᱥᱠᱤᱱ ᱡᱩᱫᱤ ᱵᱟᱝ ᱯᱟᱨᱯᱷᱮᱠᱴ ᱜᱮ ᱠᱷᱟᱱ, ᱢᱮᱫᱦᱟ ᱨᱮ ᱯᱤᱢᱯᱞᱥ ᱢᱮᱱᱟᱜᱼᱟ, ᱯᱤᱢᱯᱞᱥ ᱠᱚ ᱢᱮᱱᱟᱜᱼᱟ, ᱛᱚ ᱟᱯᱮ ᱱᱚᱣᱟ ᱯᱨᱟᱭᱢᱟᱨ ᱯᱮ ᱤᱭᱩᱡᱽ ᱫᱟᱲᱮᱭᱟᱜᱼᱟ᱾ ᱟᱫᱟᱨᱣᱟᱭᱤᱡᱽ ᱟᱯᱮᱭᱟᱜ ᱢᱮᱫᱦᱟ ᱡᱩᱫᱤ ᱯᱤᱢᱯᱞᱥ ᱠᱚ ᱵᱟᱝ ᱛᱟᱦᱮᱸ ᱞᱮᱱᱠᱷᱟᱱ, ᱛᱚ ᱟᱯᱮ ᱱᱚᱣᱟ ᱯᱮ ᱵᱟᱝ ᱦᱚᱸᱯᱮ ᱤᱭᱩᱡᱽ ᱫᱟᱲᱮᱭᱟᱜᱼᱟ᱾ ᱛᱚ ᱤᱧ ᱫᱚ ᱩᱫᱩᱜ ᱟᱯᱮ ᱠᱟᱹᱱᱟᱹᱧ ᱤᱭᱩᱡᱽ ᱠᱟᱛᱮ᱾ ᱛᱚ ᱡᱷᱚᱛᱚ ᱠᱷᱚᱱ ᱢᱟᱲᱟᱝ ᱨᱮ ᱤᱧ ᱯᱨᱟᱭᱢᱟᱨ ᱤᱧ ᱞᱟᱜᱟᱣᱟ᱾ ᱟᱯᱮ ᱟᱯᱮᱭᱟᱜ ᱦᱚᱴᱚᱜ ᱫᱚ ᱟᱞᱚᱯᱮ ᱮᱵᱷᱚᱭᱮᱰᱟ, ᱢᱟᱱᱮ ᱡᱟᱦᱟᱱᱟᱜ ᱜᱮᱯᱮ ᱞᱟᱜᱟᱣᱟ, ᱦᱚᱴᱚᱜ ᱨᱮᱦᱚᱸ ᱯᱮ ᱞᱟᱜᱟᱣ ᱛᱟᱨᱟᱭᱟ ᱟᱨ ᱞᱩᱛᱩᱨ ᱨᱮᱦᱚᱸ᱾ ᱛᱚ ᱤᱧᱟᱹᱜ ᱯᱨᱟᱭᱢᱟᱨ ᱞᱟᱜᱟᱣ ᱠᱚᱢᱯᱞᱤᱴ ᱟᱠᱟᱱᱟ᱾ ᱤᱱᱟᱹ ᱛᱟᱭᱚᱢ ᱠᱟᱹᱴᱤᱡ ᱛᱟᱞᱟᱝ 1 ᱢᱤᱱᱤᱴ ᱞᱮᱠᱟᱧ ᱣᱮᱴᱟ, ᱡᱟᱛᱮ ᱚᱱᱟ ᱢᱮᱫᱦᱟ ᱨᱮ ᱮᱵᱡᱚᱨᱵᱚᱜ ᱢᱟ, ᱚᱱᱟ ᱠᱷᱟᱹᱛᱤᱨ ᱛᱮ᱾ ᱛᱚ ᱤᱱᱟᱹ ᱛᱟᱭᱚᱢ, ᱛᱚ ᱯᱨᱟᱭᱢᱟᱨ ᱞᱟᱜᱟᱣ ᱛᱟᱭᱚᱢ ᱤᱧ ᱱᱤᱛᱚᱜ ᱤᱧᱟᱹᱜ ᱯᱷᱟᱣᱩᱱᱰᱮᱥᱚᱱ ᱤᱧ ᱞᱟᱜᱟᱣᱟ᱾ ᱛᱚ ᱤᱧ ᱫᱚ ᱯᱷᱤᱴᱢᱤ ᱨᱮᱱᱟᱜ ᱯᱷᱟᱣᱩᱱᱰᱮᱥᱚᱱ ᱠᱟᱱ ᱛᱤᱧᱟ, ᱠᱤᱱᱛᱩ ᱱᱚᱜᱼᱚᱭ ᱛᱟᱨᱟ ᱱᱚᱣᱟᱴᱟᱜ ᱠᱚᱱᱴᱮᱱᱟᱨ ᱨᱟᱹᱯᱩᱫ ᱟᱠᱟᱱ ᱛᱤᱧ ᱠᱷᱟᱹᱛᱤᱨ ᱛᱮ ᱮᱴᱟᱜ ᱢᱤᱫᱴᱮᱱ ᱠᱚᱱᱴᱮᱱᱟᱨ ᱤᱧ ᱥᱟᱢᱵᱟᱣ ᱞᱮᱫ ᱛᱟᱦᱮᱸᱜᱼᱟ᱾ ᱛᱚ ᱚᱱᱟ ᱱᱤᱛᱚᱜ ᱤᱧᱤᱧ ᱞᱟᱜᱟᱣᱟ, ᱪᱟᱵᱟ ᱟᱠᱟᱱ ᱛᱤᱧᱟ, ᱠᱟᱹᱴᱤᱡ ᱛᱟᱞᱟᱝ ᱜᱮ ᱢᱮᱱᱟᱜᱼᱟ᱾ ᱱᱤᱛᱚᱜ ᱤᱧ ᱱᱚᱣᱟ ᱤᱧᱟᱹᱜ ᱟᱱᱰᱟᱨ ᱟᱭᱤᱡᱽ ᱨᱮ, ᱢᱟᱱᱮ ᱢᱮᱫ ᱞᱟᱛᱟᱨ ᱨᱤᱧ ᱞᱟᱜᱟᱣᱟ, ᱡᱟᱦᱟᱸ ᱨᱮ ᱟᱵᱚᱣᱟᱜ ᱰᱟᱨᱠ ᱥᱟᱨᱠᱮᱞ ᱛᱟᱦᱮᱱ ᱜᱮᱭᱟ ᱡᱟᱹᱥᱛᱤ, ᱚᱸᱰᱮ᱾ ᱤᱱᱟᱹ ᱛᱟᱭᱚᱢ ᱢᱮᱫ ᱪᱮᱛᱟᱱ ᱨᱮ, ᱟᱨ ᱰᱚᱴ ᱰᱚᱴ ᱠᱟᱛᱮ ᱱᱚᱣᱟ ᱜᱮ ᱜᱚᱴᱟ ᱯᱷᱮᱥ ᱨᱤᱧ ᱞᱟᱜᱟᱣᱟ᱾ ᱤᱱᱟᱹ ᱛᱟᱭᱚᱢ ᱦᱚᱴᱚᱜ ᱨᱮᱦᱚᱧ ᱞᱟᱜᱟᱣᱟ᱾ ᱟᱨ ᱱᱚᱣᱟ ᱯᱷᱟᱣᱩᱱᱰᱮᱥᱚᱱ ᱫᱚ ᱤᱧ ᱫᱚ ᱟᱹᱰᱤ ᱠᱚᱢ ᱫᱷᱟᱨᱟ ᱜᱤᱧ ᱚᱡᱚᱜᱟ, ᱠᱟᱨᱚᱱ ᱤᱧ ᱫᱚ ᱡᱟᱹᱥᱛᱤ ᱠᱚᱵᱷᱟᱨᱮᱡᱽ ᱫᱚ ᱵᱟᱝ ᱫᱚᱨᱠᱟᱨ ᱛᱤᱧ, ᱡᱮᱦᱮᱛᱩ ᱤᱧ ᱫᱚ ᱱᱚᱣᱟ ᱱᱳ ᱢᱮᱠᱟᱯ ᱢᱮᱠᱟᱯ ᱞᱩᱠ ᱤᱧ ᱠᱨᱤᱭᱮᱴ ᱞᱟᱹᱜᱤᱫᱼᱟ᱾ ᱛᱚ ᱚᱱᱟ ᱠᱷᱟᱹᱛᱤᱨ ᱛᱮ ᱟᱹᱰᱤ ᱠᱚᱢ ᱜᱮ ᱱᱚᱣᱟ ᱠᱷᱟᱹᱛᱤᱨ ᱫᱚ ᱞᱟᱜᱟᱜᱼᱟ, ᱡᱟᱹᱥᱛᱤ ᱫᱚ ᱵᱟᱝᱟ᱾ ᱟᱨ ᱱᱚᱣᱟ ᱫᱚ ᱤᱧ ᱛᱤ ᱛᱮᱜᱮᱧ ᱵᱞᱮᱱᱰ ᱮᱜᱼᱟ, ᱵᱤᱭᱩᱴᱤ ᱵᱞᱮᱱᱰᱟᱨ ᱵᱟᱹᱧ ᱤᱭᱩᱡᱟ᱾ ᱛᱚ ᱛᱤ ᱛᱮᱜᱮ ᱟᱭ ᱦᱳᱯ ᱵᱮᱥ ᱴᱷᱤᱠ ᱵᱞᱮᱱᱰᱚᱜᱼᱟ᱾ ᱟᱨ ᱦᱚᱴᱚᱜ ᱨᱮᱦᱚᱸ ᱵᱮᱥ ᱴᱷᱤᱠ ᱤᱧ ᱵᱞᱮᱱᱰᱟ, ᱡᱮᱦᱮᱛᱩ ᱢᱮᱫᱦᱟ ᱨᱮᱱᱟᱜ ᱥᱠᱤᱱ ᱟᱨ ᱦᱚᱴᱚᱜ ᱨᱮᱱᱟᱜ ᱥᱠᱤᱱ ᱵᱟᱠᱷᱟᱱ ᱵᱷᱤᱱᱟᱹ ᱜᱮ ᱧᱮᱞᱚᱜᱼᱟ᱾ ᱛᱚ ᱚᱱᱟ ᱠᱷᱟᱹᱛᱤᱨ ᱛᱮ ᱦᱚᱴᱚᱜ ᱨᱮ ᱵᱞᱮᱱᱰ ᱦᱚᱸ ᱤᱢᱯᱚᱨᱴᱮᱱᱴ ᱠᱟᱱᱟ᱾ ᱟᱨ ᱤᱱᱟᱹ ᱛᱟᱭᱚᱢ ᱞᱩᱛᱩᱨ ᱱᱚᱣᱟ ᱥᱟᱭᱤᱰ ᱨᱮ᱾ ᱟᱨ ᱱᱚᱣᱟ ᱯᱷᱟᱣᱩᱱᱰᱮᱥᱚᱱ ᱫᱚ ᱤᱧ ᱫᱚ ᱜᱟᱥᱟᱣ ᱜᱟᱥᱟᱣ ᱠᱟᱛᱮ ᱫᱚ ᱵᱟᱹᱧ ᱞᱟᱜᱟᱣᱟ, ᱡᱟᱥᱴ ᱱᱚᱝᱠᱟ ᱦᱟᱞᱠᱟ ᱦᱟᱞᱠᱟ ᱰᱮᱵ ᱰᱮᱵ ᱠᱟᱛᱮᱧ ᱞᱟᱜᱟᱣᱟ᱾ ᱛᱚ ᱤᱧᱟᱹᱜ ᱱᱤᱛᱚᱜ ᱯᱷᱟᱣᱩᱱᱰᱮᱥᱚᱱ ᱞᱟᱜᱟᱣ ᱠᱚᱢᱯᱞᱤᱴ ᱟᱠᱟᱱᱟ᱾ ᱤᱱᱟᱹ ᱛᱟᱭᱚᱢ ᱤᱧ ᱱᱚᱣᱟ ᱯᱷᱟᱣᱩᱱᱰᱮᱥᱚᱱ ᱱᱚᱜᱼᱚᱭ ᱛᱟᱨᱟ ᱞᱮᱠᱢᱤ ᱨᱮᱱᱟᱜ ᱨᱳᱡᱽ ᱯᱟᱣᱰᱟᱨ ᱛᱤᱧ ᱥᱮᱴ ᱦᱟᱛᱟᱣᱟ᱾ ᱜᱚᱴᱟ ᱫᱚ ᱵᱟᱹᱧ ᱞᱟᱜᱟᱣᱟ, ᱥᱩᱫᱷᱩ ᱤᱧᱟᱹᱜ ᱴᱤ ᱡᱳᱱ ᱨᱮ᱾ ᱱᱚᱰᱮ ᱜᱮ ᱵᱮᱥᱤ ᱡᱟᱹᱥᱛᱤ ᱫᱚ ᱚᱭᱞᱤᱱᱮᱥ ᱛᱟᱦᱮᱱ ᱜᱮᱭᱟ, ᱛᱚ ᱚᱱᱟ ᱠᱷᱟᱹᱛᱤᱨ ᱛᱮ᱾ ᱟᱨ ᱦᱚᱴᱚᱜ ᱨᱮᱦᱚᱸ ᱞᱟᱜᱟᱣᱟᱹᱧ᱾ ᱤᱱᱟᱹ ᱛᱟᱭᱚᱢ ᱱᱚᱣᱟ ᱮᱠᱥᱴᱨᱟ ᱯᱟᱣᱰᱟᱨ ᱱᱚᱜᱼᱚᱭ ᱱᱚᱣᱟ ᱵᱨᱟᱥ ᱛᱤᱧ ᱱᱚᱝᱠᱟ ᱠᱟᱛᱮ ᱡᱚᱛᱚᱧ ᱠᱚᱴᱟᱭᱟ᱾ ᱦᱩᱭ ᱠᱟᱱ ᱛᱤᱧᱟ᱾ ᱤᱱᱟᱹ ᱛᱟᱭᱚᱢ ᱤᱧ ᱤᱧᱟᱹᱜ ᱟᱭᱵᱨᱳ ᱱᱚᱜᱼᱚᱭ ᱱᱚᱣᱟ ᱟᱭᱵᱨᱳ ᱯᱮᱱᱥᱤᱞ ᱛᱤᱧ ᱯᱷᱤᱞᱟ᱾ ᱡᱟᱥᱴ ᱫᱚ ᱦᱟᱞᱠᱟ ᱦᱟᱞᱠᱟᱧ ᱞᱟᱜᱟᱣᱟ, ᱡᱮᱦᱮᱛᱩ ᱱᱚᱣᱟ ᱫᱚ ᱱᱳ ᱢᱮᱠᱟᱯ ᱢᱮᱠᱟᱯ ᱞᱩᱠ ᱠᱟᱱᱟ, ᱚᱱᱟ ᱠᱷᱟᱹᱛᱤᱨ ᱛᱮ᱾ ᱟᱹᱰᱤ ᱦᱟᱞᱠᱟ ᱠᱟᱛᱮ, ᱟᱹᱰᱤ ᱦᱟᱞᱠᱟ ᱠᱟᱛᱮᱧ ᱞᱟᱜᱟᱣᱟ᱾ ᱟᱨ ᱡᱟᱦᱟᱸᱭᱟᱜ ᱟᱭᱵᱨᱳ ᱫᱟᱹᱨᱭᱟᱹ ᱜᱮ ᱛᱟᱯᱮᱭᱟ, ᱛᱚ ᱩᱱᱠᱩ ᱫᱚ ᱵᱟᱝ ᱤᱭᱩᱡᱽ ᱨᱮᱦᱚᱸ ᱴᱷᱤᱠ ᱜᱮᱭᱟ᱾ ᱤᱧᱟᱹᱜ ᱫᱚ ᱡᱮᱦᱮᱛᱩ ᱧᱮᱞ ᱫᱟᱲᱮᱭᱟᱜ ᱠᱟᱱᱟ ᱯᱮ ᱯᱟᱛᱞᱟ ᱜᱮᱭᱟ, ᱛᱚ ᱚᱱᱟ ᱠᱷᱟᱹᱛᱤᱨ ᱛᱮ ᱦᱟᱞᱠᱟ ᱦᱟᱞᱠᱟᱧ ᱞᱟᱜᱟᱣᱟ᱾ ᱛᱚ ᱤᱧᱟᱹᱜ ᱟᱭᱵᱨᱳ ᱯᱮᱱᱥᱤᱞ ᱞᱟᱜᱟᱣ ᱦᱩᱭ ᱠᱟᱱᱟ᱾ ᱛᱚ ᱤᱱᱟᱹ ᱛᱟᱭᱚᱢ ᱤᱧ ᱱᱚᱜᱼᱚᱭ ᱛᱟᱨᱟ ᱟᱭᱞᱮᱥᱮᱥ ᱠᱟᱨᱞᱟᱨ, ᱱᱚᱣᱟᱛᱮ ᱱᱚᱣᱟ ᱞᱮᱥ, ᱤᱧᱟᱹᱜ ᱱᱚᱣᱟ ᱢᱮᱫ ᱠᱩᱴᱤ ᱨᱮᱱᱟᱜ ᱩᱵ ᱤᱧ ᱠᱟᱨᱞᱟ᱾ ᱛᱚ ᱦᱩᱭ ᱠᱟᱱᱟ᱾ ᱚᱠᱟᱭᱮᱱ ᱛᱤᱧᱟ? ᱤᱱᱟᱹ ᱛᱟᱭᱚᱢ ᱤᱧ ᱱᱚᱜᱼᱚᱭ ᱢᱮᱵᱮᱞᱤᱱ ᱨᱮᱱᱟᱜ ᱦᱟᱭᱯᱟᱨ ᱠᱟᱨᱞ ᱵᱷᱚᱞᱤᱭᱩᱢ ᱮᱠᱥᱯᱨᱮᱥ ᱢᱟᱥᱠᱟᱨᱟᱧ ᱞᱟᱜᱟᱣᱟ᱾ ᱛᱚ ᱤᱧᱟᱹᱜ ᱢᱟᱥᱠᱟᱨᱟ ᱱᱤᱛᱚᱜ ᱞᱟᱜᱟᱣ ᱠᱚᱢᱯᱞᱤᱴ, ᱢᱟᱥᱠᱟᱨᱟ ᱞᱟᱜᱟᱣ ᱠᱚᱢᱯᱞᱤᱴ᱾ ᱛᱚ ᱤᱱᱟᱹ ᱛᱟᱭᱚᱢ ᱤᱧ ᱟᱭᱥᱮᱰᱳ, ᱱᱚᱣᱟ ᱵᱨᱟᱣᱩᱱ ᱠᱟᱞᱟᱨ, ᱮᱠᱫᱚᱢ ᱦᱟᱞᱠᱟ ᱛᱤ ᱛᱮᱜᱮ, ᱠᱳᱱᱳ ᱵᱨᱟᱥ ᱵᱟᱹᱧ ᱤᱭᱩᱡᱟ, ᱛᱤ ᱛᱮᱜᱮ ᱡᱟᱥᱴ ᱦᱟᱞᱠᱟᱧ ᱞᱟᱜᱟᱣᱟ᱾ ᱱᱚᱜᱼᱚᱭ ᱱᱚᱝᱠᱟ ᱴᱟᱭᱤᱯᱟᱜ, ᱚᱱᱟ ᱫᱚ ᱦᱟᱞᱠᱟ ᱮᱠᱫᱚᱢ ᱵᱨᱟᱣᱩᱱ ᱠᱟᱞᱟᱨ ᱠᱟᱱᱟ, ᱛᱚ ᱚᱱᱟ ᱤᱧᱤᱧ ᱞᱟᱜᱟᱣᱟ᱾ ᱟᱹᱰᱤ ᱦᱟᱞᱠᱟᱧ ᱞᱟᱜᱟᱣᱟ᱾ ᱛᱚ ᱤᱧᱟᱹᱜ ᱟᱭᱥᱮᱰᱳ ᱞᱟᱜᱟᱣ ᱠᱚᱢᱯᱞᱤᱴ ᱟᱠᱟᱱ ᱛᱤᱧᱟᱹ, ᱧᱮᱞ ᱫᱟᱲᱮᱭᱟᱜ ᱠᱟᱱᱟ ᱯᱮ ᱱᱚᱜᱼᱚᱭ ᱛᱟᱨᱟ ᱟᱹᱰᱤ ᱦᱟᱞᱠᱟᱧ ᱞᱟᱜᱟᱣ ᱠᱟᱜᱼᱟ᱾ ᱛᱚ ᱤᱱᱟᱹ ᱛᱟᱭᱚᱢ ᱤᱧ ᱱᱚᱜᱼᱚᱭ ᱛᱟᱨᱟ ᱢᱮᱵᱤᱞᱤᱱ ᱨᱮᱱᱟᱜ ᱠᱚᱞᱳᱥᱟᱞ ᱠᱟᱡᱚᱞᱤᱧ ᱞᱟᱜᱟᱣᱟ᱾ ᱥᱩᱫᱷᱩ ᱟᱯᱟᱨ ᱟᱭᱞᱤᱰ ᱛᱤᱧ ᱞᱟᱜᱟᱣᱟ, ᱢᱟᱱᱮ ᱢᱮᱫ ᱪᱮᱛᱟᱱ ᱛᱤᱧ ᱞᱟᱜᱟᱣᱟ᱾ ᱚᱠᱟᱨᱤᱧ ᱫᱚᱦᱚᱭ ᱛᱤᱧᱟ ᱟᱨᱥᱤ, ᱡᱟᱭᱜᱟ ᱵᱟᱹᱱᱩᱜᱼᱟ᱾ ᱛᱚ ᱟᱨᱥᱤ ᱫᱚᱦᱚ ᱨᱮᱱᱟᱜ ᱡᱟᱭᱜᱟ ᱵᱟᱹᱱᱩᱜᱼᱟ᱾ ᱱᱚᱣᱟ ᱨᱳᱡᱽ ᱣᱟᱴᱟᱨᱤᱧ ᱴᱮᱸᱜᱷᱟᱱ ᱞᱮᱜᱮ, ᱵᱟᱝ ᱦᱩᱭᱩᱜ ᱠᱟᱱᱟ᱾ ᱱᱚᱰᱮᱧ ᱫᱚᱦᱚ ᱞᱮᱜᱮ᱾ ᱛᱚ ᱤᱱᱟᱹ ᱛᱟᱭᱚᱢ ᱤᱧ ᱱᱚᱜᱼᱚᱭ ᱛᱟᱨᱟ, ᱦᱤᱲᱤᱧᱟᱹᱧ ᱧᱩᱛᱩᱢ ᱦᱚᱸ, ᱢᱮᱵᱤᱞᱤᱱ ᱨᱮᱱᱟᱜ ᱠᱚᱞᱳᱥᱟᱞ ᱠᱟᱡᱚᱞᱤᱧ ᱞᱟᱜᱟᱣᱟ ᱥᱩᱫᱷᱩ ᱟᱯᱟᱨ ᱟᱭᱞᱤᱰ ᱛᱮ, ᱢᱟᱱᱮ ᱢᱮᱫ ᱪᱮᱛᱟᱱ ᱨᱤᱧ ᱞᱟᱜᱟᱣᱟ, ᱡᱮᱦᱮᱛᱩ ᱱᱳ ᱢᱮᱠᱟᱯ ᱢᱮᱠᱟᱯ ᱞᱩᱠ ᱠᱟᱱᱟ ᱚᱱᱟ ᱠᱷᱟᱹᱛᱤᱨ ᱛᱮ᱾ ᱛᱚ ᱦᱩᱭ ᱠᱟᱱᱟ᱾ ᱤᱧ ᱠᱟᱹᱴᱤᱡ ᱛᱟᱞᱟᱝ ᱱᱚᱛᱮᱧ ᱩᱰᱩᱠ ᱠᱟᱜᱼᱟ, ᱣᱤᱝᱥ ᱞᱮᱠᱟ᱾ ᱠᱟᱹᱴᱤᱡ ᱛᱟᱞᱟᱝ, ᱡᱟᱥᱴ ᱠᱟᱹᱴᱤᱡ ᱛᱟᱞᱟᱝ᱾ ᱛᱚ ᱤᱧ ᱠᱟᱹᱴᱤᱡ ᱛᱟᱞᱟᱝ ᱣᱤᱝᱥ ᱤᱧ ᱩᱰᱩᱠ ᱠᱟᱜᱼᱟ, ᱡᱟᱛᱮ ᱟᱞᱚ ᱵᱩᱡᱷᱟᱹᱜ ᱢᱟ, ᱠᱟᱹᱴᱤᱡ ᱛᱟᱞᱟᱝ ᱜᱮ᱾ ᱛᱚ ᱠᱚᱢᱯᱞᱤᱴ ᱟᱠᱟᱱ ᱛᱤᱧᱟ᱾ ᱤᱱᱟᱹ ᱛᱟᱭᱚᱢ ᱪᱮᱫ ᱤᱧ ᱞᱟᱜᱟᱣᱟ? ᱤᱱᱟᱹ ᱛᱟᱭᱚᱢ ᱤᱧ ᱞᱤᱯᱥ ᱨᱮ ᱱᱚᱜᱼᱚᱭ ᱵᱷᱮᱥᱞᱤᱱ ᱤᱧ ᱞᱟᱜᱟᱣᱟ᱾ ᱵᱷᱮᱥᱞᱤᱱ ᱞᱟᱜᱟᱣ ᱛᱟᱭᱚᱢ ᱤᱧᱟᱹᱜ ᱢᱤᱫᱴᱟᱝ ᱱᱚᱜᱼᱚᱭ ᱱᱚᱝᱠᱟᱱ ᱴᱟᱭᱤᱯᱟᱜ ᱠᱟᱞᱟᱨ, ᱱᱚᱣᱟ ᱫᱚ ᱪᱮᱫ ᱠᱟᱞᱟᱨ ᱪᱚ ᱠᱟᱱᱟ ᱵᱟᱹᱧ ᱵᱟᱰᱟᱭᱟ, ᱠᱟᱹᱴᱤᱡ ᱱᱮᱪᱟᱨᱟᱞ ᱴᱟᱭᱤᱯ ᱧᱮᱞᱚᱜ ᱜᱮᱭᱟ, ᱢᱟᱱᱮ ᱱᱩᱰ ᱡᱟᱦᱟᱸ ᱠᱚ ᱢᱮᱛᱟᱜᱼᱟ, ᱱᱩᱰ ᱠᱟᱞᱟᱨ ᱴᱟᱭᱤᱯ ᱠᱟᱱᱟ ᱱᱚᱣᱟ ᱫᱚ᱾ ᱛᱚ ᱚᱱᱟᱜᱮ ᱤᱧᱤᱧ ᱞᱟᱜᱟᱣᱟ᱾ ᱛᱚ ᱧᱮᱞ ᱫᱟᱲᱮᱭᱟᱜ ᱠᱟᱱᱟ ᱯᱮ᱾ ᱟᱨ ᱟᱯᱮ ᱴᱷᱮᱱ ᱠᱳᱱᱳ ᱱᱩᱰ ᱠᱟᱞᱟᱨ ᱵᱟᱝ ᱛᱟᱦᱮᱸ ᱞᱮᱱᱠᱷᱟᱱ ᱟᱯᱮ ᱡᱮ ᱠᱳᱱᱳ ᱞᱤᱯᱥᱴᱤᱠ, ᱨᱮᱰ ᱦᱩᱭ ᱫᱟᱲᱮᱭᱟᱜᱼᱟ, ᱟᱨ ᱵᱟᱝᱠᱷᱟᱱ ᱞᱤᱯ ᱵᱟᱢ, ᱞᱤᱯ ᱵᱟᱢ ᱨᱮᱦᱚᱸ ᱦᱟᱞᱠᱟ ᱠᱟᱹᱴᱤᱡ ᱠᱟᱞᱟᱨ ᱛᱟᱦᱮᱱ ᱜᱮᱭᱟ, ᱚᱱᱟ ᱦᱚᱸ ᱟᱹᱰᱤ ᱪᱮᱦᱨᱟ ᱧᱮᱞᱚᱜ ᱜᱮᱭᱟ᱾ ᱟᱯᱮ ᱚᱱᱟ ᱦᱚᱸᱯᱮ ᱤᱭᱩᱡᱽ ᱫᱟᱲᱮᱭᱟᱜᱼᱟ᱾ ᱟᱨ ᱵᱟᱝᱠᱷᱟᱱ ᱱᱚᱝᱠᱟᱱ ᱴᱟᱭᱤᱯᱟᱜ ᱱᱩᱰ ᱠᱟᱞᱟᱨ, ᱟᱯᱮ ᱫᱚᱠᱟᱱ ᱨᱮ ᱪᱟᱞᱟᱣ ᱞᱮᱱᱠᱷᱟᱱ ᱜᱮ ᱡᱩᱫᱤ ᱯᱮ ᱢᱮᱛᱟ ᱠᱚᱣᱟ, "ᱤᱧ ᱱᱩᱰ ᱠᱟᱞᱟᱨᱟᱜ ᱞᱤᱯᱥᱴᱤᱠ ᱤᱧ ᱦᱟᱛᱟᱣᱟ", ᱛᱚ ᱚᱱᱟ ᱟᱯᱮ ᱠᱚ ᱮᱢᱟ ᱯᱮᱭᱟ᱾ ᱟᱨ ᱤᱱᱟᱹ ᱛᱟᱭᱚᱢ ᱤᱧᱟᱹᱜ ᱞᱤᱯᱥᱴᱤᱠ ᱮᱯᱞᱟᱭ ᱦᱩᱭᱮᱱ ᱛᱤᱧᱟ᱾ ᱛᱚ ᱞᱤᱯᱥᱴᱤᱠ ᱮᱯᱞᱟᱭ ᱦᱩᱭ ᱠᱟᱱ ᱛᱤᱧᱟ, ᱤᱱᱟᱹ ᱛᱟᱭᱚᱢ ᱤᱧᱟᱹᱜ ᱱᱚᱜᱼᱚᱭ ᱞᱤᱯ ᱞᱟᱭᱱᱟᱨ, ᱱᱚᱣᱟᱛᱮ ᱦᱟᱞᱠᱟ ᱠᱟᱹᱴᱤᱡ ᱛᱟᱞᱟᱝ ᱥᱩᱫᱷᱩ ᱞᱤᱯ ᱨᱮᱱᱟᱜ ᱞᱟᱭᱤᱱ ᱛᱮ ᱤᱧ ᱰᱨᱚ ᱦᱟᱛᱟᱣᱟ᱾ ᱱᱚᱣᱟ ᱫᱚ ᱵᱨᱟᱣᱱᱤᱥ ᱠᱟᱞᱟᱨ ᱠᱟᱱᱟ, ᱠᱟᱹᱴᱤᱡ ᱵᱨᱟᱣᱩᱱ ᱵᱨᱟᱣᱩᱱ ᱴᱟᱭᱤᱯ ᱠᱟᱞᱟᱨ᱾ ᱟᱨ ᱱᱚᱣᱟ ᱞᱤᱯ ᱞᱟᱭᱱᱟᱨ ᱫᱚ ᱤᱧᱟᱹᱜ ᱞᱩᱴᱤ ᱨᱮᱱᱟᱜ ᱠᱟᱞᱟᱨ ᱥᱟᱞᱟᱜ ᱠᱟᱹᱴᱤᱡ ᱢᱮᱪᱤᱝ ᱧᱚᱜ ᱜᱮᱭᱟ, ᱛᱚ ᱚᱱᱟ ᱠᱷᱟᱹᱛᱤᱨ ᱛᱮ ᱱᱚᱣᱟ ᱞᱟᱭᱱᱟᱨ ᱤᱧ ᱤᱭᱩᱡᱽ ᱠᱮᱜᱼᱟ᱾ ᱟᱨ ᱡᱷᱚᱛᱚ ᱠᱷᱚᱱ ᱢᱩᱪᱟᱹᱫ ᱨᱮ, ᱛᱚ ᱱᱤᱛᱚᱜ ᱤᱧᱟᱹᱜ ᱞᱤᱯᱥᱴᱤᱠ ᱞᱟᱜᱟᱣ ᱦᱩᱭ ᱠᱟᱱ ᱛᱤᱧᱟ᱾ ᱛᱚ ᱡᱷᱚᱛᱚ ᱠᱷᱚᱱ ᱢᱩᱪᱟᱹᱫ ᱨᱮ ᱤᱧ ᱤᱧᱟᱹᱜ ᱢᱤᱫᱴᱟᱝ ᱨᱮᱰ ᱠᱟᱞᱟᱨᱟᱜ ᱞᱤᱯᱥᱴᱤᱠ ᱛᱟᱦᱮᱸ ᱠᱟᱱᱟ, ᱱᱚᱣᱟ ᱫᱚ ᱵᱤᱴᱤ ᱛᱟᱹᱠᱤᱱ ᱠᱤᱱ ᱨᱟᱹᱯᱩᱫ ᱟᱠᱟᱫ ᱛᱤᱧᱟ᱾ ᱛᱚ ᱚᱱᱟᱜᱮ ᱠᱟᱹᱴᱤᱡ ᱛᱟᱞᱟᱝ ᱢᱮᱱᱟᱜᱼᱟ ᱱᱚᱜᱼᱚᱭ ᱛᱟᱨᱟ, ᱚᱱᱟᱜᱮ ᱤᱧ ᱛᱤ ᱛᱤᱧ ᱦᱟᱛᱟᱣᱟ᱾ ᱮᱡ ᱟ ᱵᱞᱟᱥ ᱤᱧ ᱤᱭᱩᱡᱟ ᱱᱚᱣᱟ ᱜᱮ, ᱡᱟᱥᱴ ᱦᱟᱞᱠᱟ ᱠᱟᱛᱮ᱾ ᱦᱟᱞᱠᱟ ᱠᱟᱹᱴᱤᱡ ᱛᱟᱞᱟᱝ ᱢᱩ ᱨᱮᱦᱚᱧ ᱞᱟᱜᱟᱣᱟ᱾ ᱤᱱᱟᱹ ᱛᱟᱭᱚᱢ ᱢᱤᱫᱴᱮᱱ ᱵᱤᱭᱩᱴᱤ ᱵᱞᱮᱱᱰᱟᱨ ᱦᱟᱛᱟᱣ ᱠᱟᱛᱮ, ᱡᱟᱹᱥᱛᱤᱭᱮᱱᱟ᱾ ᱤᱱᱟᱹ ᱛᱟᱭᱚᱢ ᱤᱧ ᱢᱤᱫᱴᱮᱱ ᱵᱤᱭᱩᱴᱤ ᱵᱞᱮᱱᱰᱟᱨ ᱦᱟᱛᱟᱣ ᱠᱟᱛᱮ ᱱᱚᱣᱟᱧ ᱵᱞᱮᱱᱰᱟ᱾ ᱮᱠᱫᱚᱢ ᱟᱹᱰᱤ ᱦᱟᱞᱠᱟ, ᱮᱠᱫᱚᱢ ᱡᱟᱛᱮ ᱟᱞᱚ ᱵᱩᱡᱷᱟᱹᱜ ᱢᱟ, ᱱᱚᱝᱠᱟ ᱠᱟᱛᱮ᱾ ᱤᱱᱟᱹᱛᱮ ᱱᱚᱜᱼᱚᱭ ᱛᱟᱨᱟ ᱤᱧᱟᱹᱜ ᱱᱚᱣᱟ ᱨᱮᱰ ᱞᱤᱯᱥᱴᱤᱠ ᱨᱮᱱᱟᱜ ᱵᱞᱟᱥ ᱞᱟᱜᱟᱣ ᱠᱚᱢᱯᱞᱤᱴ ᱟᱠᱟᱱᱟ᱾ ᱟᱨ ᱧᱮᱞ ᱫᱟᱲᱮᱭᱟᱜ ᱠᱟᱱᱟ ᱯᱮ ᱛᱤᱱᱟᱹᱜ ᱱᱮᱪᱟᱨᱟᱞ ᱜᱮ ᱧᱮᱞᱚᱜ ᱠᱟᱱᱟ᱾ ᱛᱚ ᱤᱱᱟᱹ ᱛᱟᱭᱚᱢ ᱤᱧ ᱱᱚᱜᱼᱚᱭ ᱵᱷᱮᱥᱞᱤᱱ ᱮᱡ ᱟ ᱦᱟᱭᱞᱟᱭᱴᱟᱨ ᱞᱮᱠᱟᱧ ᱤᱭᱩᱡᱟ᱾ ᱛᱚ ᱠᱟᱹᱴᱤᱡ ᱛᱟᱞᱟᱝ ᱡᱟᱥᱴ ᱡᱟᱦᱟᱸ ᱨᱮ ᱦᱟᱭᱞᱟᱭᱴᱟᱨ ᱠᱚ ᱠᱟᱹᱴᱤᱡ ᱛᱟᱞᱟᱝ ᱤᱧ ᱦᱟᱛᱟᱣ ᱠᱟᱜᱼᱟ ᱱᱚᱜᱼᱚᱭ ᱵᱷᱮᱥᱞᱤᱱ, ᱛᱚ ᱡᱟᱦᱟᱸ ᱨᱮ ᱦᱟᱭᱞᱟᱭᱴᱟᱨ ᱠᱚ ᱞᱟᱜᱟᱣᱟ, ᱚᱸᱰᱮ ᱤᱧ ᱵᱟᱨ ᱯᱮ ᱰᱚᱴ ᱤᱧ ᱞᱟᱜᱟᱣᱟ᱾ ᱤᱱᱟᱹ ᱛᱟᱭᱚᱢ ᱢᱩ ᱨᱮᱦᱚᱸ᱾ ᱛᱚ ᱤᱧ ᱱᱚᱜᱼᱚᱭ ᱛᱟᱨᱟ ᱵᱷᱮᱥᱞᱤᱱ ᱤᱧ ᱞᱟᱜᱟᱣ ᱠᱟᱜᱼᱟ ᱮᱡ ᱟ ᱦᱟᱭᱞᱟᱭᱴᱟᱨ᱾ ᱧᱮᱞ ᱫᱟᱲᱮᱭᱟᱜ ᱠᱟᱱᱟ ᱯᱮ, ᱦᱟᱭᱞᱟᱭᱴᱟᱨ ᱞᱮᱠᱟᱜᱮ ᱧᱮᱞᱚᱜ ᱠᱟᱱᱟ᱾ ᱧᱮᱞ ᱫᱟᱲᱮᱭᱟᱜ ᱠᱟᱱᱟ ᱯᱮ, ᱱᱚᱜᱼᱚᱭ ᱛᱟᱨᱟ ᱱᱮᱪᱟᱨᱟᱞ ᱜᱮ ᱧᱮᱞᱚᱜ ᱠᱟᱱᱟ ᱟᱨ ᱧᱮᱞ ᱛᱮᱦᱚᱸ ᱩᱱᱟᱹᱜ ᱵᱟᱝ ᱢᱚᱱᱮᱜ ᱠᱟᱱᱟ ᱡᱮ ᱤᱧ ᱫᱚᱢᱮ ᱡᱟᱹᱥᱛᱤᱧ ᱢᱮᱠᱟᱯ ᱟᱠᱟᱱᱟ᱾ ᱛᱚ ᱱᱚᱜᱼᱚᱭ ᱛᱟᱦᱮᱸ ᱠᱟᱱᱟ ᱤᱧᱟᱹᱜ ᱱᱳ ᱢᱮᱠᱟᱯ ᱢᱮᱠᱟᱯ ᱞᱩᱠ᱾ ᱟᱯᱮ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱨᱮ ᱞᱟᱹᱭ ᱯᱮ᱾ ᱟᱨ ᱱᱮᱠᱥᱴ ᱟᱯᱮ ᱪᱮᱫ ᱪᱮᱫ ᱵᱷᱤᱰᱤᱭᱳ ᱧᱮᱞ ᱥᱟᱱᱟᱭᱮᱫ ᱯᱮᱭᱟ, ᱱᱚᱣᱟ ᱦᱚᱸ ᱠᱚᱢᱮᱱᱴ ᱨᱮ ᱞᱟᱹᱭ ᱯᱮ᱾ ᱤᱧ ᱚᱱᱟ ᱵᱮᱱᱟᱣ ᱞᱟᱹᱜᱤᱫ ᱤᱧ ᱠᱩᱨᱩᱢᱩᱴᱩᱭᱟ᱾ ᱟᱨ ᱛᱮᱦᱮᱧᱟᱜ ᱵᱷᱤᱰᱤᱭᱳ ᱯᱮ ᱠᱩᱥᱤᱭᱟᱠᱟᱫ ᱠᱷᱟᱱ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱠᱚᱢᱮᱱᱴ ᱛᱟᱵᱚᱱ ᱯᱮ᱾ ᱟᱨ ᱪᱮᱱᱮᱞ ᱨᱮ ᱱᱟᱣᱟ ᱯᱮ ᱦᱮᱡ ᱠᱟᱱ ᱠᱷᱟᱱ ᱥᱟᱵᱥᱠᱨᱟᱭᱤᱵ ᱛᱟᱵᱚᱱ ᱯᱮ᱾ ᱢᱟ ᱛᱚᱵᱮ ᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱧᱟᱯᱟᱢ ᱟᱵᱚᱱ ᱟᱨᱦᱚᱸ ᱱᱮᱠᱥᱴ ᱵᱷᱤᱰᱤᱭᱳ ᱨᱮ᱾ ᱵᱟᱭ ᱵᱟᱭ᱾